ᱟᱞᱚᱯᱮ ᱢᱮᱱᱟ ᱡᱮ ᱠᱟᱹᱴᱤᱡ ᱠᱟᱹᱴᱤᱡ ᱠᱚ ᱧᱮᱞᱚᱜ ᱠᱟᱱᱟ᱾ ᱦᱮᱸ, ᱱᱩᱠᱩ ᱧᱮᱞ ᱠᱚᱯᱮ᱾ ᱞᱟᱹᱴᱩ ᱞᱟᱹᱴᱩ ᱠᱚ ᱧᱮᱞᱚᱜ ᱠᱟᱱᱟ᱾ ᱪᱮᱫ ᱞᱮᱠᱟ? ᱦᱮᱞᱳ, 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 ᱥᱟᱱᱟᱢ ᱠᱚ ᱥᱮᱛᱟᱜ ᱡᱚᱦᱟᱨ᱾ ᱱᱟᱣᱟ ᱢᱤᱫᱴᱮᱡ ᱵᱷᱤᱰᱤᱭᱳ ᱥᱟᱱᱟᱢ ᱠᱚ ᱟᱛᱟᱝ ᱫᱟᱨᱟᱢ ᱯᱮᱭᱟ᱾ ᱱᱚᱣᱟ ᱱᱟᱣᱟ ᱵᱚᱪᱷᱚᱨ ᱨᱮᱱᱟᱜ ᱫᱩᱞᱟᱹᱲ ᱵᱟᱲᱮᱧ ᱪᱟᱞ ᱟᱯᱮ ᱠᱟᱱᱟ᱾ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱛᱮᱦᱮᱧ ᱫᱚᱧ ᱪᱟᱞᱟᱜ ᱠᱟᱱᱟ ᱩᱫᱟᱞᱜᱩᱲᱤ, ᱚᱠᱟ ᱨᱮᱫᱚ ᱥᱟᱵᱷᱟ ᱦᱩᱭᱩᱜ ᱠᱟᱱᱟ, ᱢᱟᱱᱮ NLC ᱟᱜ ᱥᱟᱵᱷᱟ᱾ ᱟᱫᱚ ᱦᱚᱸᱜᱼᱚᱭ ᱟᱭᱢᱟ ᱫᱤᱱ ᱵᱟᱫ ᱤᱧ ᱵᱷᱤᱰᱤᱭᱳᱧ ᱟᱹᱜᱩᱭᱮᱫᱟ᱾ ᱟᱫᱚ ᱫᱮᱞᱟ, ᱢᱚᱱ ᱟᱞᱚᱯᱮ ᱟᱹᱲᱤᱥᱚᱜ ᱛᱟᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱟᱹᱰᱤ ᱢᱚᱡᱽ ᱜᱮ ᱦᱩᱭᱩᱜᱼᱟ᱾ ᱟᱫᱚ ᱫᱮᱞᱟ, ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱟᱹᱜᱤᱫ᱾ ᱟᱨ ᱱᱚᱛᱮ ᱨᱮ ᱢᱮᱱᱟᱭᱟ ᱵᱷᱟᱹᱪᱟᱹᱛ ᱠᱩᱲᱤ᱾ ᱦᱳᱭ, ᱵᱷᱟᱹᱪᱟᱹᱛ ᱜᱮᱠᱚ ᱢᱮᱱᱟ ᱛᱷᱚᱨ᱾ ᱦᱳᱭ, ᱵᱷᱟᱹᱪᱟᱹᱛ ᱜᱮᱠᱚ ᱢᱮᱱᱟ᱾ ᱩᱱᱤ ᱟᱨ ᱢᱤᱫ ᱦᱚᱲᱮ ᱦᱮᱡ ᱮᱱ ᱛᱟᱞᱮᱭᱟ᱾ ᱟᱫᱚ ᱱᱚᱣᱟ ᱱᱚᱝᱠᱟ ᱞᱮ ᱵᱟᱸᱫᱮᱭᱟ, ᱢᱟᱱᱮ, ᱟᱫᱚᱧ ᱩᱫᱩᱜ ᱟᱵᱚᱱᱟ ᱦᱟᱸᱜ ᱱᱚᱛᱮ ᱪᱮᱫ ᱞᱮᱠᱟ ᱠᱚ ᱵᱟᱸᱫᱮᱭᱟ, ᱞᱩᱝᱜᱤ ᱯᱟᱹᱧᱪᱤ᱾ ᱟᱫᱚ ᱯᱷᱤᱴᱤᱝ ᱞᱮ ᱫᱮᱡ ᱞᱮᱱ ᱜᱮ ᱦᱟᱸᱜ ᱱᱤᱛᱚᱜ ᱫᱚ᱾ ᱦᱮᱸ, ᱛᱚᱵᱮ ᱞᱮ ᱥᱮᱴᱮᱨᱮᱱᱟ ᱮᱠᱮᱵᱟᱨᱮ ᱡᱟᱭᱜᱟ ᱛᱮᱜᱮ᱾ ᱱᱚᱣᱟ ᱫᱚ ᱦᱩᱭᱩᱜ ᱠᱟᱱᱟ ᱵᱮᱞᱚᱥᱩᱵᱨᱤ, ᱵᱮᱞᱚᱥᱩᱵᱨᱤ ᱠᱚ ᱢᱮᱛᱟᱜᱼᱟ, ᱟᱞᱮ ᱫᱚᱞᱮ ᱢᱮᱛᱟᱜᱼᱟ ᱥᱟᱵᱠᱟᱴᱤ᱾ ᱟᱫᱚ ᱱᱚᱛᱮ ᱨᱮᱦᱚᱸ ᱢᱮᱱᱟᱜ ᱠᱚᱣᱟ ᱢᱟᱹᱭ ᱵᱤᱴᱤ ᱛᱟᱠᱚ, ᱮᱠᱮᱵᱟᱨᱮ ᱵᱚᱞᱚᱜ ᱞᱟᱹᱜᱤᱫ ᱠᱚ ᱥᱟᱯᱲᱟᱜ ᱠᱟᱱᱟ᱾ ᱱᱩᱠᱩ ᱦᱚᱸ ᱠᱚ ᱧᱮᱞ ᱡᱩᱛ ᱧᱚᱜᱚᱜ ᱠᱟᱱᱟ ᱠᱚ᱾ ᱟᱨ ᱱᱩᱠᱤᱱ ᱫᱚᱠᱤᱱ ᱥᱮᱴᱤᱝ ᱴᱷᱤᱠ ᱮᱱᱟ᱾ ᱟᱫᱚ ᱱᱤᱛᱚᱜ ᱦᱟᱱᱛᱮ ᱞᱮ ᱪᱟᱞᱟᱣ ᱞᱮᱱ ᱜᱮ᱾ ᱚᱦᱚ, ᱜᱮᱴ ᱢᱟ ᱦᱟᱱᱮ ᱞᱮ ᱯᱟᱨᱚᱢ ᱦᱚᱴᱚ ᱠᱟᱫᱟ, ᱟᱹᱰᱤ ᱢᱚᱡᱽ᱾ ᱟᱨᱮ ᱵᱟᱯ ᱨᱮ, ᱵᱟᱯ ᱨᱮ, ᱱᱚᱝᱠᱟ ᱛᱮ ᱧᱮᱞ ᱯᱮ ᱛᱤᱱᱟᱹᱜ ᱵᱮᱥ ᱧᱮᱞᱚᱜ ᱠᱟᱱᱟ᱾ ᱞᱟᱭᱤᱱ ᱢᱟ ᱵᱟᱹᱱᱩᱜ, ᱚᱱᱠᱟ ᱵᱟᱭ ᱠᱟᱱᱟ᱾ ᱦᱮᱸ, ᱛᱚᱵᱮ ᱱᱚᱣᱟ ᱫᱚ ᱦᱩᱭᱩᱜ ᱠᱟᱱᱟ ᱜᱮᱥᱴ ᱨᱮᱥᱴ ᱨᱩᱢ᱾ ᱟᱫᱚ ᱱᱤᱛᱚᱜ ᱢᱟ ᱡᱚᱛᱚ ᱜᱮ ᱠᱟᱹᱣᱢᱟᱹᱣ ᱪᱟᱵᱟᱣ ᱠᱟᱱᱟ᱾ ᱟᱹᱰᱤ ᱯᱷᱟᱨᱟᱠ ᱧᱚᱜ ᱨᱮᱜᱮ ᱢᱮᱱᱟᱭᱟ᱾ ᱦᱟᱯᱮ ᱦᱤᱡᱩᱜ ᱠᱟᱱᱟ᱾ ᱚᱱᱟᱛᱮ ᱩᱱᱤ ᱟᱫᱚᱧ ᱢᱮᱛᱟᱭ ᱠᱟᱱᱟ, ᱱᱤᱛᱚᱜ ᱫᱚ ᱪᱮᱫ ᱠᱚ ᱢᱮᱱᱟ, ᱵᱷᱟᱹᱜᱤ ᱥᱚᱢᱵᱟᱫ ᱞᱟᱹᱭ ᱪᱟᱞᱟᱜ ᱠᱟᱱᱟ᱾ ᱟᱫᱚ ᱱᱚᱰᱮ ᱜᱮ ᱜᱮᱴ ᱫᱚ ᱦᱩᱭᱩᱜ ᱠᱟᱱᱟ᱾ ᱟᱫᱚ ᱫᱮᱞᱟ ᱥᱮ ᱱᱤᱛᱚᱜ ᱫᱚᱵᱚᱱ ᱵᱚᱞᱚ ᱞᱮᱱ ᱜᱮ ᱛᱚᱵᱮ᱾ ᱱᱤᱛᱚᱜ ᱟᱹᱰᱤ ᱟᱸᱴ ᱵᱚᱱ ᱠᱚᱢᱡᱩᱨᱤᱭᱮᱱᱟ ᱜᱚᱜᱚ ᱠᱚ᱾ ᱤᱱᱟᱹ ᱫᱷᱟᱣ ᱛᱤᱧ ᱛᱩᱫ ᱦᱚᱪᱚ ᱞᱮᱫ ᱯᱮᱭᱟ, ᱵᱟᱯᱮ ᱛᱩᱫ ᱞᱮᱫᱟ᱾ ᱞᱟᱦᱟ ᱫᱚ ᱦᱚᱪᱚ ᱵᱚᱱᱟ, ᱛᱮᱦᱮᱧ ᱫᱚ ᱥᱟᱵ ᱠᱟᱱᱟ, ᱵᱟᱹᱧ ᱛᱩᱫ ᱦᱚᱪᱚ ᱵᱚᱱᱟ, ᱥᱮᱢᱤᱱᱟᱨ ᱛᱟᱦᱮᱸ ᱠᱟᱱ ᱛᱮᱧ ᱛᱩᱫ ᱦᱚᱪᱚ ᱞᱮᱫ ᱵᱚᱱᱟ᱾ ᱱᱤᱭᱟᱹ ᱫᱷᱟᱣ ᱠᱷᱚᱱ ᱠᱩᱨᱩᱢᱩᱴᱩᱭ ᱛᱟᱵᱚᱱ ᱯᱮ ᱵᱟᱭᱵᱮᱞ ᱯᱟᱲᱦᱟᱣ᱾ ᱟᱨ ᱜᱟᱰᱟ ᱟᱲᱮ ᱰᱷᱤᱯᱤ ᱨᱮᱭᱟᱜ ᱫᱟᱨᱮ ᱥᱟᱠᱟᱢ ᱵᱟᱝᱜᱮ ᱢᱚᱥᱚᱡᱚᱜᱼᱟ, ᱵᱟᱝ ᱛᱚᱞ ᱢᱚᱡᱚᱜ᱾ ᱡᱤᱣᱤ ᱨᱮᱭᱟᱜ ᱡᱚ ᱡᱩᱫᱤ ᱟᱵᱚ ᱨᱮ ᱛᱟᱦᱮᱸ ᱞᱮᱠᱷᱟᱱ, ᱥᱤᱧ ᱪᱟᱸᱫᱚ ᱨᱟᱛ ᱞᱮᱠᱟ ᱡᱷᱟᱠ ᱡᱷᱟᱠ, ᱥᱮᱨᱢᱟ ᱤᱯᱤᱞ ᱞᱮᱠᱟ ᱰᱤᱜᱽ ᱰᱤᱜᱽ, ᱫᱷᱟᱹᱨᱛᱤ ᱴᱩᱰᱟᱹᱝ ᱡᱤᱭᱚᱱ ᱦᱟᱦᱟᱲᱟ ᱜᱮ᱾ ᱱᱩᱠᱩ ᱵᱤᱴᱤ ᱛᱟᱠᱚ ᱫᱚ ᱥᱴᱮᱴ ᱞᱮᱵᱮᱞ ᱠᱟᱵᱟᱰᱤ ᱠᱚ ᱠᱷᱮᱞᱟ ᱞᱮᱫᱟ, ᱟᱫᱚ ᱱᱤᱛᱚᱜ ᱫᱚ ᱱᱮᱥᱱᱟᱞ ᱞᱮᱵᱮᱞ ᱠᱚ ᱠᱷᱮᱞᱟᱭᱟ᱾ ᱚᱱᱟ ᱛᱚ ᱱᱩᱠᱩ ᱫᱚᱠᱚ ᱟᱛᱟᱝ ᱫᱟᱨᱟᱢᱮᱫ ᱠᱚᱣᱟ, ᱛᱷᱚᱲᱟ ᱜᱟᱱ ᱢᱟᱱ ᱠᱚ ᱮᱢᱟ ᱠᱚ ᱠᱟᱱᱟ᱾ ᱦᱮ ᱡᱤᱥᱩ ᱛᱟᱞᱟ ᱦᱚᱨ ᱨᱮ ᱟᱞᱚᱢ ᱵᱟᱹᱜᱤᱭᱟᱹᱧ, ᱟᱞᱚᱢ ᱵᱟᱹᱜᱤᱭᱟᱹᱧ, ᱛᱟᱞᱟ ᱦᱚᱨ ᱨᱮ ᱡᱤᱥᱩᱧ ᱟᱫᱚᱜ ᱠᱟᱱᱟ᱾ ᱦᱮᱸ, ᱧᱩᱛ ᱵᱮᱞᱟ ᱨᱮᱱᱟᱜ ᱯᱨᱳᱜᱨᱟᱢ ᱫᱚ ᱪᱟᱵᱟᱭᱮᱱᱟ᱾ ᱱᱤᱛᱚᱜ ᱫᱚ ᱩᱰᱩᱠ ᱞᱟᱦᱟ ᱦᱩᱭᱩᱜᱼᱟ, ᱩᱰᱩᱠᱚᱜ ᱦᱩᱭᱩᱜᱼᱟ᱾ ᱞᱟᱦᱟ ᱨᱮᱜᱮᱧ ᱫᱟᱹᱲ ᱞᱟᱦᱟ ᱠᱟᱜ ᱞᱮᱜᱮ ᱤᱧ ᱫᱚ᱾ ᱦᱮᱸ, ᱯᱩᱨᱟᱹ ᱟᱫᱚ ᱥᱚᱵᱥᱮ ᱯᱷᱟᱥᱴ ᱠᱟᱥᱴᱚᱢᱟᱨ ᱫᱚ ᱤᱧ ᱜᱮ ᱠᱟᱹᱱᱟᱹᱧ ᱩᱰᱩᱠᱚᱜ ᱫᱚ᱾ ᱪᱮᱫᱟᱜ ᱪᱚᱝ ᱩᱰᱩᱠᱚᱜ ᱫᱚ ᱯᱷᱟᱥᱴ ᱯᱷᱟᱥᱴ ᱜᱮᱭᱟᱹᱧ ᱛᱷᱚᱨ᱾ ᱦᱮᱸ, ᱛᱚᱵᱮ ᱱᱚᱣᱟ ᱫᱚ ᱞᱟᱦᱟ ᱵᱮᱞᱟ ᱨᱮᱱᱟᱜ ᱯᱨᱳᱜᱨᱟᱢ ᱫᱚ ᱪᱟᱵᱟ ᱦᱟᱛᱟᱲ ᱠᱟᱱᱟ ᱱᱤᱛᱚᱜ ᱫᱚ, ᱟᱨ ᱛᱟᱭᱚᱢ ᱵᱮᱞᱟ ᱨᱮᱦᱚᱸ ᱢᱮᱱᱟᱜᱼᱟ ᱦᱟᱸᱜ᱾ ᱟᱫᱚ ᱱᱚᱛᱮ ᱨᱮ ᱢᱮᱱᱟᱭᱟ ᱦᱚᱯᱚᱱ ᱵᱟ ᱜᱮ, ᱟᱫᱚ ᱱᱩᱭ ᱜᱮ ᱞᱟᱹᱭ ᱛᱟᱵᱚᱱᱟ ᱪᱮᱫ ᱞᱮᱠᱟᱭ ᱟᱹᱭᱠᱟᱹᱣ ᱫᱟ ᱱᱚᱰᱮ ᱦᱮᱡ ᱠᱟᱛᱮ᱾ ᱱᱚᱰᱮ ᱦᱮᱡ ᱠᱟᱛᱮ ᱢᱚᱡᱽ ᱫᱚ ᱢᱚᱡᱽ ᱜᱮ, ᱛᱮᱦᱮᱧ ᱯᱨᱚᱛᱷᱚᱢ ᱵᱮᱞᱟ ᱠᱟᱱᱛᱮ ᱨᱮᱭᱟᱲ ᱤᱭᱟᱹᱛᱮ ᱟᱹᱰᱤ ᱢᱚᱡᱽ ᱛᱮ ᱵᱟᱠᱚ ᱡᱟᱨᱣᱟ ᱫᱟᱲᱮ ᱠᱟᱣᱟ᱾ ᱦᱮᱸ᱾ ᱛᱮᱦᱮᱧ ᱢᱟ ᱟᱹᱰᱤ ᱟᱸᱴ ᱠᱩᱲᱦᱟᱹ᱾ ᱦᱮᱸ, ᱦᱟᱱᱮ ᱯᱩᱨᱟᱹ ᱠᱩᱲᱦᱟᱹ ᱛᱮᱦᱮᱧ᱾ ᱪᱤᱠᱟ ᱵᱟᱝ ᱪᱤᱠᱟ, ᱱᱮᱛᱟᱨᱟᱜ ᱮᱠᱮᱵᱟᱨᱮ ᱜᱮᱨᱮᱱᱴᱤ ᱜᱮ ᱵᱟᱢ ᱜᱮᱨᱮᱱᱴᱤ ᱫᱟᱲᱮᱭᱟᱜᱼᱟ᱾ ᱚᱠᱟ ᱦᱤᱞᱳᱜ ᱮ ᱠᱩᱲᱦᱟᱹᱭᱟ, ᱚᱠᱟ ᱦᱤᱞᱳᱜ ᱮ ᱜᱩᱲᱦᱟᱹᱭᱟ, ᱚᱠᱟ ᱦᱤᱞᱳᱜ ᱮ ᱥᱤᱛᱩᱝᱟ, ᱵᱩᱡᱷᱟᱹᱣ ᱜᱮ ᱵᱟᱝ᱾ ᱟᱫᱚ ᱱᱚᱰᱮ ᱫᱚ ᱦᱩᱭᱩᱜᱼᱟ ᱯᱨᱳᱜᱨᱟᱢ, ᱚᱱᱟ ᱯᱨᱳᱜᱨᱟᱢ ᱠᱷᱚᱱ ᱦᱟᱱᱛᱮ ᱜᱮ ᱦᱩᱭᱩᱜ ᱠᱟᱱᱟ ᱰᱮᱨᱟ ᱚᱲᱟᱜ᱾ ᱟᱫᱚ ᱫᱮᱞᱟ ᱥᱮ ᱰᱮᱨᱟ ᱚᱲᱟᱜ ᱥᱮᱫ ᱵᱚᱱ ᱪᱟᱞᱟᱣ ᱦᱮᱡ ᱞᱮᱱ ᱜᱮ, ᱪᱮᱫᱟᱜ ᱪᱚᱝ ᱰᱮᱨᱟ ᱚᱲᱟᱜ ᱛᱷᱚᱲᱟ ᱡᱷᱟᱹᱞ ᱡᱷᱟᱹᱞ ᱧᱚᱜ ᱠᱷᱚᱱ ᱠᱚ ᱦᱮᱡ ᱵᱟᱲᱟᱣ ᱠᱟᱱᱟ ᱛᱚ, ᱟᱫᱚ ᱟᱯ ᱰᱟᱣᱩᱱ ᱞᱟᱹᱜᱤᱫ ᱫᱚ ᱛᱷᱚᱲᱟ ᱢᱩᱥᱠᱤᱞ ᱧᱚᱜ᱾ ᱟᱫᱚ ᱰᱮᱨᱟ ᱚᱲᱟᱜ ᱛᱷᱚᱲᱟ ᱜᱟᱱ ᱵᱚᱱ ᱧᱮᱞ ᱠᱟᱜ ᱞᱮᱜᱮ᱾ ᱟᱫᱚ ᱦᱟᱱᱮ ᱦᱩᱭᱩᱜ ᱠᱟᱱᱟ, ᱱᱚᱣᱟ ᱫᱚ ᱮᱠᱮᱵᱟᱨᱮ ᱡᱟᱵᱲᱮ ᱴᱚᱞᱟ NLC ᱢᱟᱱᱰᱤ ᱨᱮᱱᱟᱜ, ᱱᱚᱣᱟ ᱫᱚ ᱮᱠᱮᱵᱟᱨᱮ ᱞᱤᱞ ᱜᱮᱭᱟ, ᱞᱟᱭᱞᱟᱢᱩᱱᱤ᱾ ᱟᱨ ᱦᱟᱱᱮ ᱟᱨ ᱚᱠᱚᱨ ᱫᱟᱠᱟ ᱠᱚᱫᱚ ᱠᱚ ᱤᱥᱤᱱ ᱵᱟᱲᱟ ᱠᱟᱫᱟ ᱥᱮ ᱵᱟᱝ? ᱜᱩᱰᱩ ᱡᱤᱞ ᱠᱚ, ᱟᱨ ᱜᱩᱰᱩ ᱡᱤᱞ ᱥᱮ ᱪᱩᱴᱤᱭᱟᱹ ᱡᱤᱞ ᱡᱟᱦᱟᱱᱟᱜ ᱜᱮ ᱪᱟᱞᱮᱜᱟ᱾ ᱠᱩᱲᱪᱟᱹ ᱨᱟᱥᱮ᱾ ᱠᱩᱲᱪᱟᱹ ᱨᱟᱥᱮ᱾ ᱦᱮᱸ᱾ ᱟᱨ ᱦᱳᱭ, ᱦᱚᱸ ᱚᱸᱰᱮ ᱫᱚ, ᱱᱚᱰᱮ ᱦᱮᱡ ᱠᱟᱛᱮ ᱰᱮᱨᱟ᱾ ᱦᱮᱸ, ᱦᱟᱱᱮ ᱞᱩᱭᱦᱟᱹ ᱦᱟᱱᱮ ᱡᱚᱢ ᱪᱟᱵᱟ ᱠᱮᱫ ᱠᱚ, ᱦᱟᱱᱮ ᱪᱮᱫ ᱠᱚ ᱩᱛᱩ ᱠᱚ ᱤᱭᱟᱹ ᱵᱟᱲᱟ ᱠᱟᱫᱟ᱾ ᱤᱥ, ᱪᱩᱴᱤᱭᱟᱹ ᱡᱤᱞ ᱞᱮᱠᱟᱧ ᱧᱮᱞ ᱮᱫᱟ, ᱟᱫᱚ ᱵᱟᱹᱧ ᱚᱴᱟᱜ ᱦᱟᱛᱟᱲᱟ, ᱟᱨ ᱠᱷᱟᱡ ᱡᱚᱢ ᱥᱟᱱᱟᱭᱤᱧᱟᱹ ᱦᱟᱸᱜ᱾ ᱱᱩᱠᱩ ᱠᱚ ᱵᱟᱰᱟᱭᱟ ᱪᱮᱫ ᱠᱚᱯᱮ ᱩᱛᱩ ᱟᱠᱟᱫᱟ? ᱵᱟᱞᱮ ᱵᱟᱰᱟᱭᱟ ᱟᱞᱮ ᱫᱚ, ᱤᱧ ᱢᱟ ᱵᱟᱠᱚ ᱛᱮᱦᱮᱧ ᱜᱤᱧ ᱵᱟᱰᱟᱭᱟ᱾ ᱦᱮᱡ ᱠᱟᱱ᱾ ᱟᱪᱪᱷᱟ᱾ ᱦᱟᱱᱮ ᱦᱟᱱᱛᱮ ᱢᱮᱱ ᱯᱮᱱᱰᱮᱞ ᱥᱮᱫ ᱠᱷᱚᱱ ᱫᱚ ᱱᱚᱛᱮ ᱮᱠᱮᱵᱟᱨᱮ ᱪᱟ ᱧᱩ ᱥᱮᱫ᱾ ᱞᱚᱞᱚ ᱞᱚᱞᱚ ᱪᱟ ᱥᱤᱲᱩᱵ ᱞᱮᱜᱟ ᱠᱟᱜ ᱞᱟᱹᱜᱤᱫ ᱥᱮ ᱵᱮᱞᱚ ᱥᱩᱵᱨᱤ ᱥᱮ ᱥᱟᱵᱠᱟᱴᱤ ᱨᱮᱱᱟᱜ ᱪᱟ᱾ ᱦᱮᱸ, ᱱᱚᱛᱮ ᱨᱮ ᱢᱮᱱᱮᱡᱟᱨ ᱢᱮᱱᱟᱭᱟ, ᱢᱮᱱᱮᱡᱟᱨ᱾ ᱦᱮᱸ, ᱢᱮᱱᱮᱡᱟᱨ᱾ ᱮᱭ, ᱢᱮᱱᱮᱡᱟᱨ ᱢᱮᱱᱟᱭᱟ, ᱟᱫᱚ ᱫᱩᱠ ᱧᱚᱜ ᱜᱤᱧ ᱧᱮᱞᱮ ᱠᱟᱱᱟ᱾ ᱠᱟᱥᱴᱚᱢᱟᱨ ᱤᱱᱟᱹᱜ ᱰᱷᱮᱨ ᱢᱮᱱᱟᱜ ᱠᱚᱣᱟ, ᱮᱱ ᱨᱮᱦᱚᱸ ᱪᱮᱫᱟᱜ ᱤᱱᱟᱹᱜ ᱫᱩᱠ ᱫᱚ? ᱮᱱ ᱨᱮᱦᱚᱸ ᱫᱩᱠ ᱜᱮᱢ ᱵᱩᱡᱷᱟᱹᱣ ᱫᱟ? ᱵᱟᱝ᱾ ᱟᱨ ᱫᱩᱠ ᱫᱚ ᱵᱟᱭ ᱵᱩᱡᱷᱟᱹᱣ ᱫᱟ᱾ ᱱᱚᱛᱮ ᱨᱮᱫᱚ ᱯᱷᱮᱠᱴᱨᱤ ᱦᱟᱱᱮ ᱮᱠᱮᱵᱟᱨᱮ ᱥᱤᱵᱤᱞ ᱥᱤᱵᱤᱞ ᱠᱚ ᱛᱮᱭᱟᱨ ᱫᱟ ᱱᱚᱛᱮ ᱨᱮᱫᱚ᱾ ᱦᱮᱸ, ᱞᱚᱞᱚ ᱞᱚᱞᱚ ᱦᱟᱱᱮ ᱵᱤᱞᱤ ᱠᱚ᱾ ᱦᱟᱭ, ᱵᱤᱞᱤ ᱞᱮ ᱤᱥᱤᱱ ᱠᱮᱫᱟ᱾ ᱵᱤᱞᱤ, ᱟᱨ ᱱᱚᱛᱮ ᱨᱮᱫᱚ ᱯᱚᱠᱚᱲᱤ, ᱦᱩᱴ ᱟᱨ ᱯᱮᱸᱭᱟᱡᱽ᱾ ᱟᱪᱪᱷᱟ, ᱯᱚᱠᱚᱲᱤ᱾ ᱟᱨ ᱚᱱᱟ ᱫᱚ ᱪᱮᱫ, ᱥᱩᱱᱩᱢ ᱯᱤᱴᱷᱟᱹ? ᱟᱨ ᱦᱟᱱᱛᱮ ᱨᱮᱫᱚ ᱪᱮᱫ? ᱪᱟᱱᱟ᱾ ᱚᱠᱚᱨ ᱵᱷᱟᱜᱟ ᱯᱤᱴᱷᱟᱹ? ᱵᱷᱟᱜᱟ ᱯᱤᱴᱷᱟᱹ᱾ ᱫᱷᱟᱫᱨᱟ ᱯᱤᱴᱷᱟᱹ᱾ ᱚᱠᱟ ᱥᱮᱫ ᱤᱧ ᱠᱩᱞᱟ ᱦᱟᱸᱜ, ᱚᱠᱚᱭ ᱠᱚ ᱧᱮᱞᱟ, ᱩᱱᱠᱩ ᱠᱚ ᱧᱮᱞᱟ, ᱵᱟᱝ? ᱮᱭ᱾ ᱟᱪᱪᱷᱟ, ᱡᱟᱭᱜᱟ ᱢᱮᱱᱟᱜ ᱜᱮᱭᱟ ᱥᱮ ᱵᱟᱹᱱᱩᱜᱼᱟ? ᱦᱮᱸ, ᱱᱩᱠᱤᱱᱤᱧ ᱡᱚᱢ ᱨᱮᱡ ᱠᱤᱱᱟ ᱦᱟᱸᱜ᱾ ᱚᱱᱠᱟ ᱢᱟ ᱫᱟᱜ ᱫᱩᱞᱟᱹᱧ ᱢᱮ, ᱟᱫᱚ ᱢᱟ ᱛᱚᱵᱮᱧ ᱫᱩᱞᱮᱭᱟ᱾ ᱮᱢᱚᱜ ᱫᱚᱭ ᱨᱟᱸᱜᱟᱜ ᱠᱟᱱᱟ ᱦᱟᱝ, ᱫᱟᱜ ᱵᱚᱦᱚᱜ ᱨᱮ ᱫᱩᱞᱮ ᱜᱚᱴᱟᱭᱮᱫᱟ᱾ ᱢᱟᱱᱮ ᱫᱟᱭᱟ ᱫᱟᱭᱟ ᱛᱮᱭ ᱫᱩᱞ ᱫᱟ᱾ ᱦᱮᱸ ᱮᱱᱛᱮᱫ, ᱫᱟᱜ ᱵᱟᱧᱪᱟᱣ ᱦᱩᱭᱩᱜᱼᱟ ᱛᱷᱚᱨ᱾ ᱚᱱᱟ ᱠᱚᱦᱚᱸ ᱞᱮ ᱵᱟᱰᱟᱭ ᱜᱮᱭᱟ, ᱫᱟᱜ ᱵᱟᱧᱪᱟᱣ ᱡᱟᱹᱨᱩᱲᱟ ᱛᱷᱚᱨ᱾ ᱦᱮᱸ᱾ ᱮᱠᱮᱵᱟᱨᱮ ᱞᱚᱞᱚ ᱞᱚᱞᱚ ᱠᱚ ᱟᱹᱜᱩ ᱠᱟᱫᱟ᱾ ᱪᱮᱫᱟᱜ ᱪᱚᱝ ᱡᱟᱢᱟᱜ ᱞᱟᱹᱜᱤᱫ ᱥᱚᱢᱚᱭ ᱜᱮ ᱵᱟᱝ ᱧᱟᱢᱚᱜ ᱠᱟᱱᱟ, ᱠᱟᱥᱴᱚᱢᱟᱨ ᱤᱱᱟᱹᱜ ᱜᱮ ᱰᱷᱮᱨ᱾ ᱟᱫᱚᱞᱤᱧ ᱡᱚᱢ ᱠᱟᱜ ᱞᱮᱜᱮ ᱞᱚᱞᱚ ᱞᱚᱞᱚ᱾ ᱦᱮᱸ, ᱚᱱᱟ ᱛᱚ ᱪᱚ ᱪᱚ ᱟᱹᱭᱠᱟᱹᱣ ᱫᱟ᱾ ᱱᱩᱭ ᱧᱮᱞᱮ ᱯᱮ, ᱱᱩᱭ ᱵᱚᱞᱮ ᱢᱮᱛᱟᱭ ᱠᱟᱱᱟ ᱫᱷᱟᱱᱴ ᱜᱩᱰᱩ, ᱵᱟᱝ ᱠᱟᱱᱟᱭ ᱥᱮ ᱫᱷᱟᱱᱴ ᱜᱩᱰᱩ ᱫᱚ᱾ ᱧᱮᱞᱮ ᱥᱮ ᱛᱤᱱᱟᱹᱜ ᱥᱞᱤᱢ ᱜᱩᱰᱩ, ᱥᱞᱤᱢ ᱜᱩᱰᱩ᱾ ᱱᱤᱛᱚᱜ ᱫᱚᱞᱮ ᱪᱟᱞᱟᱜᱼᱟ᱾ ᱟᱵᱮᱱ ᱫᱚ ᱪᱟ ᱵᱮᱱ ᱧᱩ ᱠᱮᱫᱟ ᱥᱮ ᱵᱟᱝ? ᱫᱮᱞᱟ, ᱚᱸᱰᱮ ᱯᱷᱳᱴᱳ ᱡᱚᱲᱟ ᱜᱮᱴ ᱴᱷᱮᱡ᱾ ᱯᱷᱳᱴᱳ ᱵᱚᱞᱮ ᱜᱮᱴ ᱴᱷᱮᱡ᱾ ᱪᱟᱞᱟᱜ ᱦᱩᱭᱩᱜᱼᱟ ᱱᱤᱛᱚᱜ ᱫᱚ ᱵᱟᱯᱞᱟ ᱡᱚᱢ ᱥᱮᱫ᱾ ᱚ, ᱛᱤᱦᱤᱧ ᱚᱱᱟ ᱫᱚ ᱡᱩᱫᱟᱹ ᱨᱮᱱᱟᱜ ᱵᱞᱚᱜ ᱵᱟᱝ ᱫᱚᱧ ᱵᱮᱱᱟᱣᱟ᱾ ᱛᱤᱦᱤᱧ ᱫᱚ ᱮᱠᱮᱵᱟᱨᱮ ᱢᱮᱪᱚᱣᱟᱜ ᱵᱟᱯᱞᱟ ᱡᱚᱢ ᱞᱮ ᱪᱟᱞᱟᱜᱼᱟ, ᱵᱟᱨᱭᱟ ᱵᱟᱨᱭᱟ᱾ ᱪᱟᱞᱟᱣ ᱠᱟᱛᱮ ᱦᱟᱸᱜ ᱞᱮ ᱡᱚᱢᱟ᱾ ᱟᱫᱚ ᱫᱮᱞᱟ ᱚᱱᱛᱮ ᱜᱮᱵᱚᱱ ᱪᱟᱞᱟᱜᱼᱟ᱾ ᱦᱮᱸ, ᱛᱚᱵᱮ ᱵᱚᱭᱦᱟ ᱠᱚ, ᱱᱤᱛᱚᱜ ᱟᱨᱦᱚᱸ ᱢᱤᱱᱟᱹᱧᱟ, ᱱᱩᱠᱩ ᱫᱚ ᱠᱚ ᱦᱩᱭᱩᱜ ᱠᱟᱱᱟ ᱮᱠᱮᱵᱟᱨᱮ ᱠᱟᱵᱟᱰᱤ ᱠᱷᱮᱞᱳᱰᱤᱭᱟᱹ, ᱮᱠᱮᱵᱟᱨᱮ ᱟᱹᱰᱤ ᱛᱟᱜᱽᱲᱟ ᱜᱮᱭᱟ ᱠᱚ᱾ ᱵᱚᱛᱚᱨ ᱦᱚᱸ ᱵᱚᱛᱚᱨ ᱜᱤᱧ ᱟᱹᱭᱠᱟᱹᱣ ᱮᱫᱟ, ᱠᱟᱡᱮ ᱵᱟᱠᱚ ᱚᱛᱟ ᱜᱤᱛᱤᱡᱤᱧ᱾ ᱟᱫᱚ ᱢᱟᱱᱮ ᱥᱴᱮᱴ ᱞᱮᱵᱮᱞ ᱠᱚ ᱠᱷᱮᱞᱟ ᱠᱮᱫᱟ, ᱟᱫᱚ ᱢᱟᱱᱮ ᱱᱮᱥᱱᱮᱞ ᱞᱮᱵᱮᱞ ᱠᱚ ᱪᱟᱞᱟᱜ ᱞᱟᱹᱜᱤᱫ᱾ ᱟᱫᱚ ᱧᱮᱞ ᱠᱚᱯᱮ, ᱟᱞᱚᱯᱮ ᱢᱮᱱᱟ ᱡᱮ ᱠᱟᱹᱴᱤᱡ ᱠᱟᱹᱴᱤᱡ ᱠᱚ ᱧᱮᱞᱚᱜ ᱠᱟᱱᱟ᱾ ᱦᱮᱸ, ᱱᱩᱠᱩ ᱧᱮᱞ ᱠᱚᱯᱮ᱾ ᱞᱟᱹᱴᱩ ᱞᱟᱹᱴᱩ ᱠᱚ ᱧᱮᱞᱚᱜ ᱠᱟᱱᱟ᱾ ᱪᱮᱫ ᱞᱮᱠᱟ? ᱦᱳᱭ, ᱚᱱᱠᱟ ᱯᱟᱹᱧᱪᱤ ᱯᱟᱲᱦᱟᱴ ᱦᱚᱨᱚᱜ ᱞᱮᱠᱷᱟᱱ ᱢᱟ ᱟᱨᱦᱚᱸ ᱞᱟᱹᱴᱩ ᱧᱚᱜ ᱜᱮᱠᱚ ᱧᱮᱞᱚᱜ, ᱞᱟᱹᱴᱩ ᱜᱮᱭᱟ ᱠᱚ᱾ ᱦᱮᱸ, ᱞᱟᱹᱴᱩ ᱜᱮᱭᱟ᱾ ᱟᱨ ᱠᱚ ᱛᱟᱜᱽᱲᱟ ᱜᱮᱭᱟ ᱛᱷᱚᱨ᱾ ᱪᱮᱫ ᱠᱚᱯᱮ ᱡᱚᱢᱟ? ᱜᱩᱰᱩ ᱡᱤᱞ? ᱵᱟᱞᱮ ᱡᱚᱢᱟ ᱟᱞᱮ ᱫᱚ ᱜᱩᱰᱩ ᱡᱤᱞ᱾ ᱦᱮᱸ? ᱵᱟᱞᱮ ᱡᱚᱢᱟ᱾ ᱟᱪᱪᱷᱟ, ᱦᱳᱭ᱾ ᱠᱷᱟᱹᱞᱤ ᱩᱛᱩ ᱫᱟᱠᱟ? ᱦᱮᱸ᱾ ᱥᱮ ᱡᱤᱞ ᱦᱚᱸᱯᱮ ᱡᱚᱢ ᱜᱮᱭᱟ? ᱡᱚᱢ ᱜᱮᱭᱟ᱾ ᱦᱮᱸ, ᱡᱤᱞ ᱦᱚᱸᱠᱚ ᱡᱚᱢ ᱜᱮᱭᱟ ᱵᱚᱞᱮ, ᱟᱫᱚ ᱜᱩᱰᱩ ᱡᱤᱞ ᱫᱚ ᱵᱟᱝ, ᱦᱟᱝ? ᱪᱩᱴᱭᱟᱹ ᱡᱤᱞ? ᱵᱟᱝ᱾ ᱪᱩᱴᱭᱟᱹ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚᱵᱮ, ᱦᱮᱸ, ᱞᱟᱦᱟ ᱥᱮᱫ ᱠᱚ ᱞᱟᱹᱜᱤᱫ ᱛᱚᱵᱮ all the best. Thank you. ᱦᱮᱸ, ᱛᱚᱵᱮ ᱵᱚᱭᱦᱟ ᱠᱚ, ᱱᱤᱛᱚᱜ ᱥᱟᱵᱷᱟ ᱨᱮᱱᱟᱜ ᱤᱭᱟᱹ ᱫᱚ ᱤᱱᱟᱹᱜ ᱜᱤᱧ ᱩᱫᱩᱜ ᱦᱟᱛᱟᱲ ᱵᱚᱱᱟ ᱛᱮᱦᱮᱧ ᱞᱟᱹᱜᱤᱫ ᱫᱚ᱾ ᱟᱫᱚ ᱛᱮᱦᱮᱧ ᱫᱚᱞᱮ ᱪᱟᱞᱟᱜ ᱠᱟᱱᱟ, ᱱᱤᱛᱚᱜ ᱫᱚᱞᱮ ᱪᱟᱞᱟᱜ ᱠᱟᱱᱟ᱾ ᱟᱫᱚ ᱱᱤᱛᱚᱜ ᱫᱚ ᱦᱟᱸᱰᱮ ᱵᱟᱯᱞᱟ ᱨᱮᱱᱟᱜ ᱫᱚ ᱵᱟᱝ ᱫᱚ ᱱᱚᱣᱟ ᱨᱮᱜᱤᱧ ᱢᱮᱥᱟᱞ, ᱵᱟᱝ ᱫᱚ ᱡᱩᱫᱟᱹ ᱛᱮᱧ ᱵᱮᱱᱟᱣᱟ, ᱚᱱᱟ ᱫᱚᱧ ᱧᱮᱞ ᱮᱫᱟ᱾ ᱢᱟ ᱛᱚᱵᱮ ᱛᱮᱦᱮᱧ ᱱᱤᱛᱚᱜ ᱞᱟᱹᱜᱤᱫ ᱫᱚ᱾